ᱚᱱᱚᱬᱦᱮ ᱵᱷᱤᱰᱤ, ᱚᱱᱚᱬᱦᱤᱭᱟᱹ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱜᱩᱱ ᱜᱩᱢᱟᱱᱟᱜ ᱢᱮᱱᱟᱜ ᱨᱮᱦᱚᱸ ᱧᱩᱛᱩᱢ ᱛᱟᱠᱚ ᱵᱷᱤᱰᱤ, ᱦᱚᱲ ᱠᱚ ᱡᱚᱢᱟ ᱡᱟᱝ ᱡᱮᱞ ᱛᱮ, ᱩᱵ ᱦᱚᱸ ᱵᱟᱠᱚ ᱜᱤᱰᱤ᱾ ᱫᱤᱱ ᱵᱷᱳᱨ ᱠᱚ ᱟᱹᱛᱤᱧ ᱡᱚᱝᱟ ᱟᱹᱰᱤ ᱜᱟᱫᱟᱞ ᱜᱟᱫᱟᱞ, ᱢᱚᱱᱮ ᱥᱩᱠ ᱛᱮ ᱜᱷᱟᱥ ᱠᱚ ᱡᱚᱢᱟ ᱢᱟᱴᱷ ᱨᱮ ᱥᱟᱠᱟᱞ ᱥᱟᱜᱟᱞ᱾ ᱟᱹᱲᱭᱟᱹ ᱠᱚᱣᱟᱜ ᱫᱟᱹᱦᱲᱤ ᱫᱮᱨᱮᱧ ᱢᱮᱲᱥᱟᱜ ᱞᱩᱛᱩᱨ ᱡᱟᱯᱟ, ᱵᱚᱦᱚᱜ ᱯᱷᱚᱨᱚ ᱥᱟᱦᱟᱣᱟᱠᱚ, ᱜᱩᱡᱩᱜ ᱦᱚᱸᱠᱚ ᱨᱚᱯᱚᱜ᱾ ᱢᱟᱭᱟᱨ ᱢᱩᱭᱩᱨ ᱮᱸᱜᱟ ᱥᱟᱶᱛᱮ ᱦᱚᱯᱚᱱ ᱜᱮᱱᱮᱡ ᱜᱮᱱᱮᱡ, ᱯᱤᱰᱤᱡ ᱯᱟᱰᱟᱜ ᱠᱤᱲᱤᱲ ᱠᱤᱲᱤᱲ ᱨᱟᱹᱥᱠᱟᱹ ᱛᱮᱠᱚ ᱮᱱᱮᱡ᱾ ᱱᱩᱠᱩ ᱨᱮᱭᱟᱜ ᱩᱵ ᱛᱮᱫ ᱛᱮ ᱦᱳᱭᱳᱜ ᱠᱟᱱᱟ ᱛᱩᱞᱟᱹᱢ, ᱯᱤᱣᱨᱤ ᱠᱟᱛᱮ ᱛᱟᱠᱚᱭᱟᱠᱚ, ᱵᱮᱱᱟᱣᱟᱠᱚ ᱥᱩᱛᱟᱹᱢ᱾ ᱧᱮᱞ ᱡᱚᱝ ᱛᱮ ᱦᱚᱲᱢᱚ ᱠᱚᱫᱚ ᱧᱮᱞᱚᱜ ᱛᱟᱠᱚ ᱡᱷᱟᱨᱜᱩᱢ, ᱱᱩᱠᱩ ᱨᱮᱭᱟᱜ ᱩᱵ ᱞᱩᱜᱽᱲᱤ ᱟᱹᱰᱤ ᱜᱮᱪᱚ ᱩᱨᱜᱩᱢ᱾ ᱵᱮᱱᱟᱣᱟᱠᱚ ᱱᱚᱣᱟ ᱠᱷᱚᱱᱟᱜ ᱵᱚᱦᱚᱜ ᱛᱚᱱᱚᱞ ᱫᱟᱹᱦᱲᱤ, ᱵᱮᱯᱟᱨᱤ ᱠᱚ ᱠᱚᱢᱵᱚᱞᱟᱠᱚ ᱫᱤᱥᱚᱢ ᱫᱟᱬᱟᱱ ᱵᱟᱹᱛᱟᱹᱲᱤ᱾ ᱠᱤᱥᱟᱹᱬ ᱠᱚᱠᱚ ᱟᱹᱥᱩᱞ ᱠᱚᱣᱟ, ᱢᱮᱛᱟ ᱠᱚᱠᱚ ᱜᱟᱰᱚᱨ, ᱠᱷᱟᱯᱟᱱ ᱠᱷᱟᱯᱟᱱ ᱟᱥᱮᱱ ᱠᱚᱠᱚ ᱟᱹᱰᱤ ᱛᱟᱠᱚ ᱠᱚᱫᱚᱨ᱾